Welcome back to my channel. ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱢᱤᱫᱴᱟᱝ ᱞᱚᱝ ᱰᱨᱟᱭᱤᱵᱷ ᱞᱮ ᱪᱟᱞᱟᱜ ᱠᱟᱱᱟ᱾ ᱢᱟᱱᱮ ᱢᱤᱫᱴᱟᱝ, ᱞᱟᱹᱭᱮᱫ ᱯᱮ ᱛᱟᱦᱮᱸᱧ ᱡᱮ ᱢᱤᱫᱴᱟᱝ ᱱᱟᱴᱚᱠ ᱞᱮ ᱠᱚᱨᱟᱣ ᱮᱫᱟ, ᱛᱚ ᱚᱱᱟᱜᱮ ᱟᱜᱮᱨ ᱵᱟᱨ ᱫᱚ ᱰᱤᱥᱴᱨᱤᱠᱴ ᱞᱮᱵᱮᱞ ᱞᱮ ᱠᱚᱨᱟᱣ ᱞᱮᱫᱟᱞᱮ, ᱛᱚ ᱚᱸᱰᱮ ᱯᱷᱟᱥᱴ, ᱱᱚᱝᱠᱟ ᱛᱮ ᱟᱬᱜᱚ ᱢᱮ᱾ ᱢᱟᱱᱮ ᱯᱷᱟᱥᱴ ᱠᱟᱛᱮ ᱱᱤᱛᱚᱜ ᱫᱚ, ᱪᱮᱫ ᱠᱚ ᱞᱟᱹᱭᱟ, ᱥᱴᱮᱴ ᱞᱮᱵᱮᱞ ᱪᱟᱞᱟᱜ ᱠᱟᱱᱟᱞᱮ, ᱢᱤᱫᱽᱱᱟᱯᱩᱨ ᱞᱮ ᱪᱟᱞᱟᱜ ᱠᱟᱱᱟ᱾ ᱛᱚ ᱚᱱᱟ ᱦᱚᱛᱮᱡ ᱛᱮ ᱟᱨ ᱱᱤᱛᱚᱜ ᱚᱠᱟ ᱡᱟᱭᱜᱟ ᱨᱮ ᱢᱮᱱᱟᱜ ᱞᱮᱭᱟ ᱤᱧ ᱫᱚ ᱵᱟᱹᱧ ᱵᱟᱲᱟᱭᱟ, ᱠᱤᱱᱛᱩ ᱵᱟᱸᱠᱩᱲᱟ ᱠᱷᱚᱱᱟᱜ ᱫᱚᱞᱮ ᱛᱟᱵ ᱟᱠᱟᱱᱟᱞᱮ, ᱵᱟᱸᱠᱩᱲᱟ ᱠᱚ ᱡᱚᱛᱚ ᱞᱮ ᱛᱟᱵ ᱟᱠᱟᱫᱟᱞᱮ᱾ ᱛᱚ ᱢᱤᱫᱴᱟᱝ ᱵᱤᱨ ᱨᱮᱞᱮ ᱛᱤᱸᱜᱩ ᱠᱟᱱᱟ᱾ ᱱᱚᱣᱟ ᱵᱤᱨ ᱨᱮ ᱤᱧ ᱞᱟᱦᱟ ᱛᱮᱦᱚᱸᱧ ᱦᱮᱡ ᱵᱟᱲᱟ ᱟᱠᱟᱱᱟ, ᱫᱤᱫᱤ ᱥᱟᱞᱟᱜ ᱡᱚᱠᱷᱚᱱ ᱯᱨᱳᱜᱨᱟᱢ ᱠᱚ ᱪᱟᱞᱟᱜ ᱩᱱ ᱡᱚᱠᱷᱚᱱ ᱱᱚᱝᱠᱟ ᱢᱟᱱᱮ ᱱᱚᱣᱟ ᱨᱟᱥᱛᱟ ᱛᱮᱞᱮ ᱪᱟᱞᱟᱣ ᱵᱟᱲᱟ ᱟᱠᱟᱱᱟᱞᱮ᱾ ᱛᱚ ᱚᱱᱟ ᱦᱚᱛᱮᱡ ᱛᱮ ᱦᱮᱡ ᱠᱟᱹᱱᱟᱹᱧ᱾ ᱟᱨ ᱪᱮᱫ ᱠᱚ ᱞᱟᱹᱭᱟ, ᱟᱨ ᱢᱤᱫᱴᱟᱝ ᱠᱟᱛᱷᱟ ᱞᱟᱹᱭ, ᱟᱹᱰᱤ ᱡᱚᱛᱚ ᱦᱚᱲ ᱜᱮ ᱟᱹᱰᱤ ᱟᱭᱢᱟ ᱥᱟᱨᱦᱟᱣ᱾ ᱤᱧ ᱚᱱᱟ ᱠᱚᱢ ᱥᱚᱢᱚᱭ ᱛᱮ ᱱᱩᱱᱟᱹᱜ ᱯᱮ ᱥᱟᱯᱳᱨᱴ ᱠᱟᱫᱤᱧᱟ, ᱱᱩᱱᱟᱹᱜ ᱠᱚᱢ ᱥᱚᱢᱚᱭ ᱛᱮ ᱢᱟᱱᱮ ᱱᱩᱱᱟᱹᱜ ᱜᱟᱱ ᱥᱟᱵᱥᱠᱨᱟᱭᱵᱟᱨ ᱯᱮ ᱦᱩᱭ ᱠᱟᱱ ᱛᱤᱧᱟ᱾ ᱢᱟᱱᱮ ᱤᱧ ᱦᱚᱯᱚᱱ ᱦᱚᱯᱚᱱ ᱠᱨᱤᱭᱮᱴᱟᱨ ᱦᱩᱭ ᱠᱟᱛᱮ ᱦᱚᱸ ᱱᱩᱱᱟᱹᱜ ᱡᱳᱨ ᱤᱧ ᱯᱮ ᱠᱩᱥᱤ ᱠᱟᱫᱤᱧᱟ ᱯᱮ, ᱚᱱᱟ ᱞᱟᱹᱜᱤᱫ ᱡᱚᱛᱚ ᱦᱚᱲ ᱟᱭᱢᱟ ᱟᱭᱢᱟ ᱥᱟᱨᱦᱟᱣ᱾ ᱱᱚᱝᱠᱟ ᱜᱮ ᱠᱩᱥᱤᱭᱟᱹᱧ ᱯᱮ ᱟᱨ ᱱᱚᱝᱠᱟ ᱜᱮ ᱥᱟᱯᱳᱨᱴ ᱤᱧ ᱯᱮ᱾ ᱟᱨ ᱪᱮᱫ ᱠᱚ ᱞᱟᱹᱭᱟ, ᱟᱨ ᱦᱮᱸ, ᱤᱧ ᱞᱟᱹᱭᱟᱹᱧ ᱯᱮ ᱡᱮ ᱪᱮᱫ ᱞᱮᱠᱟᱱᱟᱜ ᱵᱷᱤᱰᱤᱭᱳᱧ ᱟᱹᱜᱩᱭᱟ, ᱪᱮᱫ ᱞᱮᱠᱟ ᱟᱯᱮ ᱧᱮᱞ ᱥᱟᱱᱟᱭᱮᱫ ᱯᱮᱭᱟ, ᱛᱚ ᱪᱮᱥᱴᱟᱭᱟᱹᱧ ᱟᱯᱮᱭᱟᱜ ᱢᱚᱱᱮ ᱫᱚᱦᱚ ᱨᱮᱱᱟᱜ᱾ ᱛᱚ ᱴᱷᱤᱠ ᱜᱮᱭᱟ, ᱛᱟᱦᱚᱞᱮ ᱱᱤᱭᱟᱹ ᱵᱮᱲᱟ ᱫᱚ ᱱᱚᱝᱠᱟ ᱜᱮ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱚᱠᱟ ᱡᱟᱭᱜᱟ ᱞᱮ ᱪᱟᱞᱟᱜ ᱠᱟᱱᱟ ᱟᱨ ᱪᱮᱫ ᱠᱚᱞᱮ ᱪᱤᱠᱟᱹᱭᱮᱫᱟ᱾ ᱛᱚ ᱪᱚᱞᱚ ᱛᱟᱦᱚᱞᱮ᱾ ᱱᱚᱜᱼᱚᱭ ᱛᱟᱞᱮ ᱜᱟᱹᱰᱤ, ᱟᱨ ᱱᱚᱜᱼᱚᱭ ᱧᱮᱞ ᱫᱟᱯᱮ ᱛᱤᱱᱟᱹᱜ ᱪᱮᱦᱨᱟ ᱧᱮᱞᱚᱜ ᱠᱟᱱᱟ᱾ ᱮᱠᱪᱩᱭᱮᱞᱤ ᱤᱭᱟᱹ ᱠᱟᱫᱟᱭ, ᱫᱟᱜ ᱠᱟᱫᱟᱭ ᱛᱚ, ᱚᱱᱟ ᱦᱚᱛᱮᱡ ᱛᱮ, ᱴᱟᱴᱟ, ᱫᱟᱜ ᱠᱟᱫᱟᱭ ᱛᱚ, ᱚᱱᱟ ᱦᱚᱛᱮᱡ ᱛᱮ ᱮᱠᱫᱚᱢ ᱡᱚᱛᱚ ᱫᱟᱨᱮ ᱥᱟᱠᱟᱢ ᱠᱚ ᱮᱠᱫᱚᱢ ᱟᱹᱰᱤ ᱮᱠᱫᱚᱢ ᱥᱚᱛᱮᱡᱽ ᱜᱮ ᱧᱮᱞᱚᱜ ᱠᱟᱱᱟ᱾ ᱟᱨ ᱥᱮᱸᱜᱮᱞ ᱠᱚ ᱫᱷᱚᱨᱟᱣ ᱟᱠᱟᱫ ᱛᱮ ᱞᱟᱛᱟᱨ ᱠᱚᱫᱚ ᱚᱱᱠᱟ ᱨᱚᱝᱜᱚ ᱟᱠᱟᱱᱟ᱾ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ᱾ ᱜᱟᱛᱮ ᱠᱚ, ᱦᱚᱸᱜᱼᱚᱭ ᱯᱨᱟᱭ ᱥᱮᱴᱮᱨ ᱢᱩᱦᱩᱨᱛᱚ ᱨᱮ, ᱢᱟᱱᱮ ᱥᱮᱴᱮᱨ ᱟᱹᱜᱩ ᱠᱟᱫᱟᱞᱮ᱾ ᱫᱚᱢᱮ ᱥᱟᱺᱜᱤᱧ ᱨᱮᱫᱚ ᱵᱟᱹᱱᱩᱜ ᱞᱮᱭᱟᱞᱮ᱾ ᱟᱨ ᱦᱚᱸᱜᱼᱚ ᱱᱟ ᱡᱟᱦᱟᱸ ᱵᱟᱥ ᱛᱮᱞᱮ ᱪᱟᱞᱟᱜ ᱠᱟᱱᱟ, ᱱᱚᱣᱟ ᱵᱟᱥ ᱯᱨᱚᱪᱚᱱᱰ ᱫᱷᱟᱢᱯᱚᱞ ᱠᱟᱱ ᱛᱟᱦᱮᱸᱫ, ᱠᱤ ᱡᱟᱹᱱᱤ ᱪᱮᱫ ᱦᱚᱛᱮᱡ ᱪᱚᱝ ᱵᱟᱹᱧ ᱵᱟᱲᱟᱭᱟ᱾ ᱚᱱᱟᱛᱮ ᱡᱚᱛᱚ ᱦᱚᱲ ᱜᱮ ᱢᱟᱱᱮ ᱟᱹᱰᱤ ᱦᱟᱭᱨᱟᱱ ᱠᱟᱛᱮ ᱞᱮ ᱪᱟᱞᱟᱜ ᱠᱟᱱ ᱛᱟᱦᱮᱸᱫ ᱞᱮ᱾ ᱟᱨ ᱱᱩᱭ ᱫᱚ ᱦᱩᱭᱩᱜ ᱠᱟᱱᱟᱭ ᱵᱳᱫᱷᱤ, ᱵᱟᱹᱦᱩ ᱦᱩᱭᱩᱜᱼᱟ᱾ ᱟᱨ ᱛᱟᱭᱚᱢ ᱠᱚᱨᱮ ᱡᱚᱛᱚ ᱠᱚ ᱢᱟᱱᱮ ᱟᱹᱰᱤ ᱥᱟᱱᱛᱤ ᱢᱚᱱᱮ ᱛᱮᱠᱚ ᱫᱩᱲᱩᱵ ᱟᱠᱟᱱᱟ ᱠᱚ ᱮᱠᱫᱚᱢ, ᱢᱟᱱᱮ ᱡᱚᱛᱚ ᱟᱯᱱᱟ ᱟᱯᱱᱟ ᱠᱟᱹᱢᱤ ᱨᱮ ᱵᱮᱥᱛᱚ ᱡᱮ ᱡᱟᱨ᱾ ᱛᱚ ᱴᱷᱤᱠ ᱜᱮᱭᱟ, ᱛᱟᱦᱚᱞᱮ ᱪᱚᱞᱚ, ᱮᱠᱟᱞ ᱛᱮ ᱧᱟᱯᱟᱢ ᱦᱩᱭᱩᱜᱼᱟ, ᱪᱟᱞᱟᱣ ᱠᱟᱛᱮ ᱦᱟᱸᱜ ᱡᱚᱢ ᱠᱚ ᱮᱢᱟ ᱞᱮᱭᱟ ᱠᱚ᱾ ᱴᱷᱤᱠ ᱜᱮᱭᱟ, ᱱᱤᱛᱚᱜ ᱟᱞᱮ ᱡᱚᱢ ᱠᱚ ᱮᱢᱟ ᱞᱮ ᱞᱟᱹᱜᱤᱫ, ᱡᱚᱢ ᱦᱚᱪᱚ ᱞᱮ ᱞᱟᱹᱜᱤᱫ ᱠᱚ᱾ ᱛᱚ ᱪᱟᱞᱟᱣ ᱞᱮᱱ ᱜᱮᱞᱮ, ᱧᱮᱞ ᱞᱮᱜᱮ ᱞᱮ ᱪᱮᱫ ᱠᱚ ᱡᱚᱢ ᱦᱚᱪᱚ ᱞᱮᱭᱟ ᱠᱚ᱾ ᱱᱤᱛᱚᱜ ᱜᱮᱞᱮ ᱥᱮᱴᱮᱨ ᱮᱱᱟ ᱛᱚ᱾ ᱛᱚ ᱴᱷᱤᱠ ᱜᱮᱭᱟ ᱛᱟᱦᱚᱞᱮ᱾ ᱱᱚᱜᱼᱚᱭ ᱡᱚᱢ ᱠᱚ ᱮᱢ ᱟᱠᱟᱫ ᱞᱮᱭᱟ ᱠᱚ᱾ ᱟᱨ ᱛᱟᱦᱮᱸ ᱠᱟᱱᱟ ᱞᱩᱪᱤ, ᱟᱞᱩ ᱫᱚᱢ ᱟᱨ ᱢᱤᱫᱴᱟᱝ ᱠᱟᱛᱮ ᱢᱤᱥᱴᱤ᱾ ᱟᱨ ᱞᱩᱪᱤ ᱟᱨ ᱟᱞᱩ ᱫᱚᱢ ᱫᱚ ᱢᱟᱱᱮ ᱡᱟᱦᱟᱸᱭ ᱡᱟᱦᱟᱸ ᱛᱤᱱᱟᱹᱜ ᱮᱢ ᱡᱚᱢ ᱫᱟᱲᱮᱭᱟᱜᱼᱟ ᱟᱨᱠᱤ᱾ ᱟᱨ ᱟᱞᱮ ᱢᱤᱫᱴᱟᱝ ᱠᱟᱛᱷᱟᱧ ᱞᱟᱹᱭ ᱟᱯᱮ ᱞᱮᱜᱮ, ᱟᱞᱮ ᱢᱤᱫᱴᱟᱝ ᱵᱮᱧᱪ ᱨᱮ, ᱥᱚᱨᱤ, ᱴᱮᱵᱤᱞ ᱨᱮ ᱥᱟᱛ ᱡᱚᱱ ᱞᱮ ᱫᱩᱲᱩᱵ ᱠᱟᱱ ᱛᱟᱦᱮᱸᱫ, ᱥᱟᱛ ᱡᱚᱱ ᱜᱮ᱾ ᱨᱟᱢᱡᱤᱛ ᱫᱟ, ᱟᱨᱥᱟᱞ ᱫᱟ, ᱩᱢᱟᱹᱞ ᱫᱟ, ᱚᱸᱰᱮ ᱵᱟᱹᱦᱩ, ᱵᱤᱵᱮᱠ ᱫᱟ ᱟᱨ ᱞᱚᱠᱠᱷᱤ ᱫᱤ᱾ ᱛᱚ ᱢᱟᱱᱮ ᱟᱹᱰᱤ ᱪᱮᱦᱨᱟ ᱞᱮ ᱡᱚᱢᱮᱫ ᱛᱟᱦᱮᱸᱫ ᱟᱨ ᱫᱚᱢᱮ ᱥᱤᱵᱤᱞ ᱠᱟᱱ ᱛᱟᱦᱮᱸᱫ ᱫᱚ ᱟᱞᱩ ᱫᱚᱢ ᱟᱨ ᱞᱩᱪᱤ ᱦᱚᱸ ᱟᱹᱰᱤ ᱪᱮᱦᱨᱟ ᱥᱚᱯᱷᱴ ᱥᱚᱯᱷᱴ ᱛᱟᱦᱮᱸ ᱠᱟᱱᱟ, ᱠᱤᱱᱛᱩ ᱤᱧ ᱫᱚ ᱵᱟᱹᱧ ᱡᱚᱢ ᱫᱟᱲᱮ ᱠᱟᱫᱟ᱾ ᱛᱚ ᱴᱷᱤᱠ ᱜᱮᱭᱟ᱾ ᱛᱚ ᱜᱟᱛᱮ ᱠᱚ, ᱟᱞᱮ ᱫᱚ ᱡᱚᱢ ᱦᱩᱭ ᱠᱟᱱ ᱛᱟᱞᱮᱭᱟ ᱟᱨ ᱚᱱᱟ ᱠᱚ ᱮᱢᱟ ᱠᱟᱜ ᱞᱮᱭᱟ, ᱚᱱᱟ ᱢᱤᱫᱴᱟᱝ ᱪᱮᱫ ᱠᱚ ᱢᱮᱛᱟᱜᱼᱟ, ᱠᱟᱨᱰ ᱞᱮᱠᱟ, ᱪᱮᱫ ᱠᱟᱱᱟ ᱵᱟᱹᱧ ᱵᱟᱲᱟᱭᱟ᱾ ᱦᱮᱸ, I card ᱞᱮᱠᱟ, ᱡᱮ ᱵᱟᱠᱷᱟᱱ ᱫᱚ ᱟᱞᱮ ᱵᱟᱠᱚ ᱵᱚᱞᱚ ᱦᱚᱪᱚ ᱟᱞᱮᱭᱟ, ᱡᱟᱦᱟᱱᱟᱜ ᱢᱟᱱᱮ ᱤᱭᱟᱹ ᱨᱮᱱᱟᱜ ᱥᱩᱡᱳᱜᱽ ᱥᱩᱵᱤᱫᱷᱟ ᱵᱟᱞᱮ ᱧᱟᱢᱟ, ᱚᱱᱟ ᱞᱮ ᱩᱫᱩᱜ ᱞᱮᱠᱷᱟᱱ ᱞᱮ ᱧᱟᱢ ᱟᱞᱮ ᱥᱩᱡᱳᱜᱽ ᱥᱩᱵᱤᱫᱷᱟ᱾ ᱛᱚ ᱚᱱᱟ ᱦᱚᱛᱮᱡ ᱛᱮ, ᱛᱚ ᱚᱱᱟ ᱠᱷᱟᱹᱛᱤᱨ ᱟᱨ ᱟᱞᱮ ᱫᱚ ᱱᱤᱛᱚᱜ ᱢᱟᱱᱮ ᱟᱞᱮ ᱠᱩᱲᱤ ᱜᱤᱫᱽᱨᱟᱹ ᱞᱟᱹᱜᱤᱫ ᱢᱤᱫᱴᱟᱝ ᱟᱞᱟᱫᱟ ᱨᱩᱢ ᱠᱚ ᱪᱮᱫ ᱵᱮᱵᱚᱥᱛᱷᱟ ᱢᱮᱱᱟᱜᱼᱟ᱾ ᱯᱷᱨᱮᱥ᱾ ᱪᱟᱞᱟᱜ ᱞᱟᱹᱜᱤᱫ ᱫᱚ? ᱵᱟᱝ, ᱦᱟᱸᱰᱮ ᱜᱮ ᱛᱟᱦᱚᱞᱮᱧ ᱪᱟᱞᱟᱜᱼᱟ᱾ ᱦᱟᱸᱰᱮ ᱜᱮ ᱪᱟᱞᱟᱜᱼᱟ᱾ ᱯᱷᱨᱮᱥ ᱵᱟᱲᱟᱜ ᱞᱟᱹᱜᱤᱫ, ᱛᱚ ᱚᱱᱟ ᱦᱚᱛᱮᱡ ᱛᱮ ᱚᱸᱰᱮ ᱞᱮ ᱪᱟᱞᱟᱜ ᱠᱟᱱᱟ᱾ ᱛᱚ ᱟᱨ ᱱᱚᱜᱼᱚᱭ ᱛᱤᱥ ᱦᱚᱸ ᱱᱚᱝᱠᱟᱱᱟᱜ ᱫᱚ ᱵᱟᱹᱧ ᱜᱚᱜ ᱵᱟᱲᱟ ᱟᱠᱟᱫᱟ, ᱢᱟᱱᱮ ᱥᱠᱩᱞ ᱡᱤᱵᱚᱱ ᱨᱮᱦᱚᱸ ᱵᱟᱹᱧ ᱜᱚᱜ ᱟᱠᱟᱫᱟ᱾ ᱪᱮᱫ ᱠᱚ ᱞᱟᱹᱭᱟ, ᱢᱟᱱᱮ ᱚᱱᱠᱟ ᱥᱩᱡᱳᱜᱽ ᱵᱟᱹᱧ ᱧᱟᱢ ᱠᱟᱫᱟ᱾ ᱡᱚᱠᱷᱚᱱ ᱦᱚᱭᱛᱳ ᱱᱚᱣᱟ ᱡᱚᱠᱷᱚᱱ ᱚᱱᱟ ᱥᱠᱩᱞ ᱨᱮ ᱪᱟᱹᱞᱩ ᱛᱟᱦᱮᱸ ᱠᱟᱱᱟ, ᱩᱱᱫᱚ ᱤᱧ ᱵᱟᱹᱧ ᱛᱟᱦᱮᱸ ᱠᱟᱱᱟ, ᱚᱱᱟ ᱥᱠᱩᱞ ᱨᱮ ᱵᱟᱹᱧ ᱯᱟᱲᱦᱟᱜ ᱠᱟᱱ ᱛᱟᱦᱮᱸᱫ, ᱠᱤᱝᱵᱟ ᱯᱚᱨᱮ ᱫᱚ ᱡᱚᱠᱷᱚᱱ ᱚᱱᱟ ᱠᱚ ᱪᱟᱹᱞᱩ ᱠᱮᱫᱟ ᱠᱚ, ᱩᱱᱫᱚ ᱚᱱᱟ ᱥᱠᱩᱞ ᱠᱷᱚᱱᱟᱜ ᱤᱧ ᱚᱰᱚᱠ ᱠᱟᱱᱟ, ᱚᱱᱮ ᱚᱱᱠᱟ ᱢᱤᱫᱴᱮᱱ ᱵᱮᱯᱟᱨ᱾ ᱛᱚ ᱧᱟᱢ ᱠᱟᱹᱫᱟᱹᱧ, ᱱᱤᱛᱚᱜ ᱜᱚᱜ ᱦᱚᱸᱧ ᱞᱟᱡᱟᱜ ᱠᱟᱱᱟ᱾ ᱛᱚ ᱡᱟᱠ ᱜᱮ, ᱴᱷᱤᱠ ᱜᱮᱭᱟ᱾ ᱫᱚᱢᱮ ᱦᱚᱭᱛᱳ ᱱᱚᱰᱮᱱᱟᱜ ᱡᱟᱭᱜᱟ ᱠᱚ, ᱚ, ᱳᱭ ᱢᱤᱫᱴᱮᱱ ᱚᱲᱟᱜ, ᱱᱚᱣᱟ ᱡᱟᱹᱱᱤᱡ ᱵᱨᱤᱴᱤᱥ ᱟᱢᱚᱞ ᱨᱮᱱᱟᱜ ᱚᱲᱟᱜ ᱠᱟᱱᱟ, ᱠᱟᱨᱚᱱ ᱟᱹᱰᱤ ᱟᱹᱰᱤ ᱟᱞᱟᱫᱟ ᱜᱮᱭᱟ᱾ ᱩᱫᱩᱜ ᱟᱯᱮᱭᱟᱹᱧ ᱦᱟᱸᱜ ᱯᱚᱨᱮᱛᱮ ᱡᱩᱫᱤ ᱥᱚᱢᱚᱭ ᱠᱚᱧ ᱧᱟᱢᱟᱹᱧ ᱦᱟᱸᱜ᱾ ᱟᱨ ᱱᱤᱛᱚᱜ ᱫᱚ ᱦᱟᱸᱰᱮ ᱠᱚ ᱛᱟᱲᱟ ᱠᱚ ᱮᱢᱟᱞᱮ ᱠᱟᱱᱟ, ᱛᱚ ᱚᱱᱟ ᱦᱚᱛᱮᱡ ᱛᱮ ᱵᱟᱹᱧ ᱩᱫᱩᱜ ᱫᱟᱲᱮᱭᱟᱯᱮ ᱠᱟᱱᱟ᱾ ᱱᱟᱥᱮ ᱱᱟᱥᱮ ᱯᱮ ᱧᱮᱧᱟᱢ ᱫᱟᱲᱮᱭᱟᱜ ᱠᱟᱱ ᱜᱮᱭᱟ ᱡᱟᱹᱱᱤᱡ ᱠᱷᱟᱱ, ᱱᱚᱜᱼᱚᱭ ᱧᱮᱞ ᱯᱮ ᱠᱟᱹᱴᱤᱡ, ᱢᱟᱱᱮ ᱟᱹᱰᱤ ᱪᱮᱦᱨᱟ ᱮᱠᱫᱚᱢ ᱤᱭᱟᱹ ᱠᱚᱠᱚ, ᱵᱟᱹᱧ ᱵᱩᱡᱽ ᱫᱟᱲᱮᱭᱟᱜ ᱠᱟᱱᱟ ᱧᱟᱢ ᱫᱟᱯᱮ ᱥᱮ ᱵᱟᱝ, ᱡᱟᱠ ᱜᱮ ᱧᱟᱢᱮᱫ ᱜᱮᱭᱟ ᱯᱮ ᱡᱟᱹᱱᱤᱡ ᱠᱷᱟᱱ ᱫᱚ ᱱᱟᱥᱮ ᱱᱟᱥᱮ᱾ ᱛᱚ ᱯᱚᱨᱮ ᱛᱮ ᱡᱩᱫᱤ ᱥᱚᱢᱚᱭ ᱠᱚᱧ ᱧᱟᱢᱟ, ᱯᱚᱨᱮ ᱛᱮᱧ ᱩᱫᱩᱜ ᱟᱯᱮᱭᱟ᱾ ᱛᱚ ᱴᱷᱤᱠ ᱜᱮᱭᱟ ᱱᱤᱛᱚᱜ ᱞᱮᱠᱟ ᱫᱚ᱾ ᱛᱚ ᱜᱟᱛᱮ ᱠᱚ, ᱯᱷᱟᱭᱱᱟᱞᱤ ᱟᱞᱮ ᱫᱚ ᱨᱩᱢ ᱠᱚ ᱮᱢ ᱟᱠᱟᱫ ᱞᱮᱭᱟ ᱠᱚ᱾ ᱟᱨ ᱱᱚᱜᱼᱚᱭ ᱛᱟᱞᱮ ᱟᱞᱮᱭᱟᱜ ᱨᱩᱢ, ᱩᱱᱤ ᱵᱟᱹᱦᱩ ᱟᱨ ᱢᱟᱱᱮ ᱦᱟᱱᱮ ᱦᱟᱸᱰᱮ ᱞᱚᱠᱠᱷᱤ ᱫᱤ᱾ ᱠᱩᱲᱤ ᱜᱤᱫᱽᱨᱟᱹ ᱟᱞᱮ ᱯᱮ ᱦᱚᱲ ᱜᱮ, ᱚᱱᱟ ᱦᱚᱛᱮᱡ ᱛᱮ ᱯᱮ ᱦᱚᱲ ᱜᱮ ᱨᱩᱢ ᱠᱚ ᱮᱢ ᱟᱠᱟᱫ ᱞᱮᱭᱟ ᱠᱚ ᱢᱤᱫᱴᱟᱝ᱾ ᱟᱨ ᱢᱟᱱᱮ ᱱᱚᱰᱮ ᱟᱨᱚ ᱢᱮᱱᱟᱜ ᱠᱚᱣᱟ ᱡᱟᱦᱟᱸᱭ ᱠᱚ ᱱᱟᱴᱚᱠ ᱠᱚᱨᱟᱣ ᱞᱟᱹᱜᱤᱫ ᱠᱚ, ᱟᱨᱚ ᱱᱚᱰᱮ ᱠᱚ ᱦᱮᱡ ᱠᱟᱱᱟ ᱠᱚ᱾ ᱛᱚ ᱴᱷᱤᱠ ᱜᱮᱭᱟ, ᱯᱷᱨᱮᱥ ᱵᱟᱲᱟ ᱞᱮᱱ ᱜᱮᱞᱮ ᱟᱨ ᱨᱮᱥᱴ ᱞᱮ ᱦᱟᱛᱟᱣ ᱞᱮᱜᱮ᱾ ᱴᱟᱴᱟ᱾ ᱛᱚ ᱜᱟᱛᱮ ᱠᱚ, ᱤᱧ ᱫᱚ ᱮᱠᱷᱚᱱᱳ ᱟᱹᱣᱨᱤᱧ ᱵᱩᱲᱦᱤ ᱪᱟᱵᱟᱜ ᱟᱹᱧ᱾ ᱦᱮᱸ? ᱦᱮᱸ, ᱱᱚᱜᱼᱚᱝᱠᱟ ᱟᱯᱟᱛᱚᱛᱚ ᱱᱚᱜᱼᱚᱭ ᱥᱟᱹᱲᱤ ᱠᱚᱧ ᱵᱟᱸᱫᱮ ᱠᱟᱫᱟ ᱠᱟᱹᱴᱤᱡ, ᱞᱤᱯᱤᱥᱴᱤᱠ ᱡᱟᱛᱮ ᱟᱞᱚ ᱵᱩᱡᱩᱜ ᱛᱤᱧ ᱢᱟ, ᱠᱟᱨᱚᱱ ᱤᱧ ᱫᱚ ᱨᱮᱸᱜᱮᱡ ᱦᱚᱲ ᱠᱟᱹᱱᱟᱹᱧ᱾ ᱛᱚ ᱡᱟᱠ ᱜᱮ, ᱱᱤᱛᱚᱜ ᱫᱚ ᱪᱟᱞᱟᱜ ᱠᱟᱱᱟᱞᱮ᱾ ᱱᱟᱴᱚᱠ ᱮᱦᱚᱵ ᱟᱠᱟᱱᱟ 11ᱴᱟ ᱠᱷᱚᱱᱟᱜ, ᱱᱤᱛᱚᱜ 11ᱴᱟ 6 ᱵᱟᱡᱟᱜ ᱠᱟᱱᱟ᱾ ᱛᱚ ᱱᱤᱛᱚᱜ ᱫᱚ ᱪᱟᱞᱟᱜ ᱟᱞᱮ, ᱠᱟᱹᱴᱤᱡ ᱞᱮ ᱧᱮᱞ ᱛᱟᱠᱚᱣᱟ ᱪᱮᱫᱠᱟ ᱠᱚ ᱜᱟᱭᱟᱱ ᱪᱮᱫᱠᱟ ᱠᱚ ᱠᱚᱨᱟᱣ ᱮᱫᱟ, ᱵᱟᱠᱚ ᱠᱚᱨᱟᱣ ᱮᱫᱟ ᱠᱚ᱾ ᱛᱟᱨᱯᱚᱨᱮ ᱛᱚ ᱟᱞᱮ ᱦᱚᱸ ᱚᱱᱟ ᱨᱚᱠᱚᱢ ᱯᱨᱤᱯᱟᱨᱮᱥᱚᱱ ᱦᱟᱛᱟᱣ ᱞᱟᱜᱟᱣ ᱞᱮᱭᱟ, ᱢᱟᱱᱮ ᱡᱚᱛᱚ ᱴᱩᱠᱩ ᱯᱨᱤᱯᱟᱨᱮᱥᱚᱱ ᱦᱟᱛᱟᱣ ᱨᱮᱱᱟᱜ ᱫᱚᱞᱮ ᱦᱟᱛᱟᱣ ᱠᱟᱫᱟᱞᱮ, ᱠᱤᱱᱛᱩ ᱛᱚᱵᱩ ᱟᱨᱠᱤ᱾ ᱛᱚ ᱱᱤᱛᱚᱜ ᱪᱟᱞᱟᱜ ᱟᱞᱮ, ᱪᱟᱞᱟᱣ ᱠᱟᱛᱮ ᱫᱮᱠᱷᱤ᱾ ᱟᱨ ᱡᱟᱹᱱᱤᱡ ᱠᱷᱟᱱ ᱢᱟᱢᱟ ᱜᱮ ᱧᱮᱞᱚᱜ ᱠᱟᱱᱟ, ᱢᱟᱱᱮ ᱯᱩᱨᱟᱹ ᱮᱠᱫᱚᱢ ᱫᱟᱭᱟ ᱜᱮ᱾ ᱟᱨ ᱚᱸᱰᱮᱱᱟᱜ ᱡᱟᱝ ᱠᱚ ᱠᱟᱹᱴᱤᱡ ᱧᱮᱞᱚᱜ ᱠᱟᱱ ᱛᱤᱧᱟᱹ, ᱛᱚ ᱢᱟᱱᱮ ᱮᱠᱫᱚᱢ ᱴᱷᱤᱠ ᱴᱷᱟᱠ ᱞᱩᱠ ᱦᱮᱡ ᱠᱟᱫᱤᱧᱟ᱾ ᱛᱚ ᱴᱷᱤᱠ ᱜᱮᱭᱟ, ᱛᱟᱦᱞᱮ ᱟᱬᱜᱚ ᱞᱮᱱ ᱜᱮᱞᱮ, ᱪᱟᱞᱟᱣ ᱦᱩᱭ ᱞᱮᱱ ᱜᱮ ᱚᱸᱰᱮ ᱡᱟᱦᱟᱸ ᱨᱮ ᱦᱩᱭᱩᱜ ᱠᱟᱱᱟ᱾ ᱱᱚᱝᱠᱟ ᱛᱮᱵᱚᱱ ᱪᱟᱞᱟᱜᱼᱟ, ᱱᱚᱝᱠᱟ ᱛᱮ᱾ ᱛᱚ ᱴᱷᱤᱠ ᱜᱮᱭᱟ ᱛᱟᱦᱞᱮ ᱢᱟ᱾ ᱦᱮᱸ, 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 ᱵᱟᱝ ᱠᱚ ᱠᱩᱢᱵᱽᱲᱩᱭᱟ ᱡᱟᱹᱱᱤᱡ ᱠᱷᱟᱱ, ᱩᱱᱠᱩ ᱠᱚ ᱫᱚᱦᱚ ᱦᱚᱴᱚ ᱠᱟᱫᱟ᱾ ᱩᱱᱠᱩ ᱠᱚ ᱳᱭ ᱛᱟᱦᱞᱮ ᱵᱟᱝ ᱠᱚ ᱦᱟᱛᱟᱣᱟ ᱡᱟᱹᱱᱤᱡ ᱪᱮᱫ ᱦᱚᱸ᱾ ᱵᱟᱠᱚ ᱦᱟᱛᱟᱣᱟ ᱠᱚ ᱪᱮᱫ ᱦᱚᱸ᱾ ᱛᱚ ᱪᱮᱫ ᱟᱫᱚᱧ ᱞᱟᱹᱭᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱢᱟᱱᱮ ᱠᱟᱹᱴᱤᱡ ᱵᱚᱛᱚᱨᱚᱜ ᱠᱟᱹᱱᱟᱹᱧ᱾ ᱟᱨ ᱞᱟᱭᱤᱯᱷ ᱨᱮ ᱯᱷᱟᱥᱴ ᱴᱟᱭᱤᱢ ᱱᱚᱝᱠᱟ ᱥᱴᱮᱴ ᱞᱮᱵᱮᱞ ᱫᱚ, ᱟᱨ ᱰᱤᱥᱴᱨᱤᱠᱴ ᱞᱮᱵᱮᱞ ᱦᱚᱸ ᱯᱷᱟᱥᱴ ᱴᱟᱭᱤᱢ ᱜᱮ ᱛᱟᱦᱮᱸ ᱠᱟᱱ ᱛᱤᱧᱟᱹ, ᱚᱱᱠᱟ ᱵᱷᱟᱵᱮ ᱫᱚ ᱵᱟᱹᱧ ᱜᱟᱭᱟᱱ ᱵᱟᱲᱟ ᱟᱠᱟᱫ ᱛᱟᱦᱮᱸᱫ ᱤᱧ᱾ ᱛᱚ ᱤᱧ ᱫᱚ ᱥᱤᱸᱫᱩᱨ ᱦᱚᱸ ᱵᱷᱟᱜᱮ ᱴᱷᱤᱠ ᱵᱟᱹᱧ ᱦᱚᱨᱚᱜ ᱫᱟᱲᱮ ᱠᱟᱫᱟ᱾ ᱦᱚᱨᱟᱥᱤ ᱵᱟᱝ ᱡᱩᱛ ᱠᱟᱱ ᱛᱤᱧᱟᱹ, ᱠᱚᱪᱟ ᱨᱮ, ᱥᱚᱡᱷᱮ ᱨᱮ ᱦᱚᱨᱟᱥᱤ ᱵᱟᱝ ᱡᱩᱛ ᱞᱟᱹᱜᱤᱫ ᱛᱤᱧᱟᱹ, ᱛᱚ ᱚᱱᱟᱛᱮ ᱦᱚᱨᱟᱥᱤ ᱦᱚᱸ ᱵᱟᱝ ᱡᱩᱛ ᱠᱟᱱ ᱛᱤᱧᱟᱹ᱾ ᱛᱚ ᱪᱮᱫ ᱟᱫᱚ, ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱦᱮᱡ ᱠᱟᱱᱟᱞᱮ ᱟᱨ ᱚᱱᱮ ᱚᱱᱟ ᱫᱷᱟᱨᱮ ᱜᱟᱭᱟᱱ ᱦᱩᱭᱩᱜ ᱠᱟᱱᱟ, ᱚᱱᱮ ᱚᱱᱮ ᱦᱚᱲᱟᱜ ᱢᱤᱫ ᱩᱰᱩᱠ ᱮᱱᱟ ᱱᱚᱝᱠᱟᱛᱮ᱾ ᱚᱱᱟ ᱫᱚ ᱵᱟᱹᱧ ᱩᱫᱩᱜ ᱮᱫᱟ, ᱠᱟᱨᱚᱱ ᱞᱟᱭᱤᱴ ᱫᱚᱢᱮ ᱢᱮᱫ ᱨᱮ ᱞᱟᱜᱟᱜ ᱠᱟᱱᱟ, ᱢᱟᱱᱮ ᱵᱟᱝ ᱧᱮᱞᱚᱜᱼᱟ ᱦᱳᱭᱛᱳ, ᱚᱱᱟ ᱫᱚ ᱵᱟᱹᱧ ᱩᱫᱩᱜ ᱟᱯᱮ ᱠᱟᱱᱟ ᱱᱤᱛᱚᱜ ᱫᱚ᱾ ᱟᱨ ᱱᱤᱛᱚᱜ ᱠᱳᱞᱠᱟᱛᱟ ᱡᱳᱱ ᱨᱮ ᱡᱟᱦᱟᱸᱭ ᱢᱮᱱᱟᱜ ᱠᱚ, ᱩᱱᱠᱩ ᱠᱚ ᱜᱟᱭᱟᱱ ᱫᱟᱠᱚ, ᱟᱨ ᱫᱚ ᱩᱱᱠᱩ ᱯᱚᱨᱮ ᱠᱟᱱ ᱛᱟᱞᱮᱭᱟ᱾ ᱤᱧ ᱫᱚ ᱵᱟᱯᱮ ᱯᱩᱲ ᱠᱤᱧᱟ? ᱵᱟᱯᱮ ᱯᱩᱲ ᱠᱤᱧᱟ? ᱛᱚ ᱴᱷᱤᱠ ᱜᱮᱭᱟ, ᱦᱟᱯᱮ ᱮᱱᱛᱮ ᱨᱮᱦᱚᱸ ᱢᱤᱫ ᱫᱷᱟᱣ ᱫᱮᱠᱷᱟᱣ ᱟᱯᱮ ᱠᱟᱱᱟ᱾ ᱩᱱᱟᱹᱜ ᱢᱟᱱᱮ ᱢᱚᱡᱽ ᱴᱷᱤᱠ ᱫᱚ ᱵᱟᱝ ᱧᱮᱞᱚᱜ ᱠᱟᱱᱟ, ᱦᱟᱱᱛᱮ ᱪᱟᱞᱟᱜ ᱦᱩᱭᱩᱜᱼᱟ, ᱟᱨ ᱚᱱᱛᱮ ᱪᱟᱞᱟᱜ ᱤᱧ ᱵᱚᱛᱚᱨᱚᱜ ᱠᱟᱱᱟ, ᱯᱟᱪᱮᱫ ᱠᱚ ᱮᱜᱮᱨ, ᱚᱱᱟ ᱦᱚᱛᱮᱡ ᱛᱮ᱾ ᱛᱚ ᱴᱷᱤᱠ ᱴᱷᱤᱠ ᱜᱮᱭᱟ, ᱮᱠᱟᱞᱛᱮ ᱤᱧᱟᱹᱜ, ᱪᱮᱫ ᱠᱚ ᱞᱟᱹᱭᱟ, ᱯᱷᱟᱭᱱᱮᱞ ᱡᱟᱦᱟᱸ ᱞᱩᱠ ᱛᱤᱧ ᱦᱟᱸᱜ, ᱚᱱᱟᱧ ᱩᱫᱩᱜ ᱟᱯᱮᱭᱟᱹᱧ ᱦᱟᱸᱜ᱾ ᱥᱳ ᱜᱟᱛᱮ ᱠᱚ, ᱱᱚᱜᱼᱚᱭ ᱛᱤᱧ ᱯᱷᱟᱭᱱᱮᱞ ᱞᱩᱠ᱾ ᱪᱚᱨᱚᱠ ᱜᱤᱧ ᱧᱮᱞᱚᱜ ᱠᱟᱱᱟ᱾ ᱱᱚᱣᱟ ᱞᱩᱠ ᱛᱮ ᱞᱟᱦᱟ ᱛᱮᱦᱚᱸ ᱯᱮ ᱧᱮᱞ ᱵᱟᱲᱟ ᱠᱟᱫᱤᱧᱟ᱾ ᱱᱚᱣᱟ ᱞᱩᱠ ᱛᱮ ᱞᱟᱦᱟ ᱛᱮᱦᱚᱸ ᱯᱮ ᱧᱮᱞ ᱵᱟᱲᱟ ᱠᱟᱫᱤᱧᱟ, ᱠᱤᱱᱛᱩ ᱱᱤᱭᱟᱹ ᱵᱟᱨ ᱠᱚᱢ ᱧᱚᱜ ᱠᱟᱛᱮ ᱤᱧ ᱵᱳᱨᱤᱝ ᱠᱟᱱᱟ, ᱩᱱᱟᱹᱜ ᱫᱚ ᱵᱟᱹᱧ ᱠᱚᱢ ᱠᱟᱱᱟ᱾ ᱛᱚ ᱱᱤᱭᱟᱹ ᱵᱟᱨ ᱫᱚ ᱰᱷᱮᱨ ᱧᱚᱜ, ᱜᱤᱫᱽᱨᱟᱹ ᱦᱚᱸ ᱦᱚᱯᱚᱱ ᱜᱮᱛᱤᱧᱟ, ᱩᱱᱤ ᱠᱩᱲᱤ ᱜᱤᱫᱽᱨᱟᱹ ᱦᱚᱯᱚᱱ ᱜᱮᱛᱤᱧᱟ᱾ ᱞᱟᱦᱟ ᱵᱟᱨ ᱜᱤᱫᱽᱨᱟᱹ ᱫᱚ ᱟᱹᱰᱤ ᱢᱟᱨᱟᱝ ᱜᱮ ᱛᱟᱦᱮᱸ ᱠᱟᱱ ᱛᱤᱧᱟ᱾ ᱪᱮᱫ ᱮᱢ ᱨᱚᱲᱟ ᱯᱚᱨᱮᱛᱮ? ᱟᱹᱰᱤ ᱡᱳᱨ ᱴᱮᱱᱥᱚᱱ ᱨᱮ ᱢᱮᱱᱟᱭ ᱛᱤᱧᱟ᱾ ᱜᱤᱫᱽᱨᱟᱹᱣᱟᱜ ᱠᱚᱥᱴᱚ ᱫᱚ ᱟᱭᱳ ᱜᱮ ᱵᱩᱡᱽ ᱞᱟᱜᱟᱜᱼᱟ ᱥᱮ, ᱚᱱᱟ ᱦᱚᱛᱮᱡ ᱛᱮ᱾ ᱛᱚ ᱴᱷᱤᱠ ᱜᱮᱭᱟ᱾ ᱱᱚᱣᱟ ᱠᱤᱱᱛᱩ ᱟᱹᱰᱤ ᱥᱟᱺᱜᱤᱧ ᱠᱷᱮᱪ ᱮᱫᱟ ᱱᱚᱣᱟ ᱨᱟᱵᱤᱥ ᱯᱮ᱾ ᱦᱮᱸ᱾ You are under arrest. ᱫᱟᱹᱲ ᱨᱮᱱᱟᱜ ᱟᱞᱚᱢ ᱨᱤᱠᱟᱹᱭᱟ, ᱟᱨ ᱵᱟᱝᱠᱷᱟᱱ ᱥᱮᱸᱜᱮᱞ ᱴᱩᱴᱤ ᱠᱚᱲᱟᱢ ᱨᱮ ᱡᱷᱟᱞᱠᱟᱣ ᱜᱚᱫ ᱠᱟᱛᱟᱢᱟ᱾ ᱪᱚᱞᱚ ᱛᱚᱞ ᱠᱚᱢ ᱱᱩᱠᱩ ᱡᱚᱛᱚ᱾ ᱟᱹᱰᱤ ᱵᱷᱟᱹᱜᱤ ᱨᱚᱲ ᱠᱟᱱᱟ, ᱤᱝᱞᱤᱥ ᱨᱮ ᱫᱚ ᱵᱟᱝ᱾ ᱧᱮᱞ ᱫᱚ ᱪᱮᱫ ᱠᱟᱱᱟ? ᱪᱚᱞᱚ ᱜᱚᱦᱚᱲ ᱤᱫᱤ ᱠᱚᱢ ᱱᱩᱠᱩ ᱡᱚᱛᱚ ᱡᱮᱞ ᱠᱷᱟᱱᱟ᱾ ᱱᱤᱛᱚᱜ ᱵᱟᱡᱮ᱾ ᱟᱞᱚᱢ ᱵᱚᱛᱚᱨᱚᱜ ᱛᱟᱵᱚᱱᱟ᱾ ᱚᱱᱟ ᱯᱷᱚᱞ ᱫᱚ ᱵᱟᱹᱱᱩᱜᱼᱟ᱾ ᱚᱱᱟ ᱠᱟᱹᱴᱤᱡ ᱥᱟᱺᱜᱤᱧ ᱨᱮᱞᱟᱝ ᱨᱚᱲ ᱠᱮᱫᱟ, ᱟᱨ ᱚᱱᱟ ᱫᱩ ᱛᱤᱱ ᱜᱤᱫᱽᱨᱟᱹ ᱜᱮ ᱦᱩᱭᱩᱜ᱾ ᱪᱟᱵᱟᱭᱮᱱᱟ᱾ ᱛᱚ ᱜᱟᱛᱮ ᱠᱚ, ᱯᱷᱟᱭᱱᱟᱞᱤ ᱟᱞᱮᱭᱟᱜ ᱯᱨᱳᱜᱨᱟᱢ ᱪᱟᱵᱟ ᱟᱠᱟᱱᱟ᱾ ᱟᱨ ᱪᱟᱵᱟ ᱠᱟᱛᱮ ᱰᱨᱮᱥ ᱠᱚ ᱪᱮᱧᱡᱽ ᱠᱟᱛᱮ ᱡᱟᱦᱟᱸ ᱨᱮᱠᱚ ᱫᱚᱦᱚ ᱞᱮᱫ ᱞᱮᱭᱟ, ᱚᱸᱰᱮ ᱠᱷᱚᱱᱟᱜ ᱞᱮ ᱩᱰᱩᱠᱚᱜ ᱠᱟᱱᱟᱞᱮ, ᱠᱟᱨᱚᱱ ᱵᱮᱜᱽ ᱠᱚ ᱡᱚᱛᱚ ᱜᱟᱹᱰᱤ ᱨᱮᱞᱮ ᱫᱚᱦᱚᱭᱟ᱾ ᱛᱟᱨᱯᱚᱨᱮ ᱦᱟᱸᱜ ᱪᱮᱫ ᱠᱚ ᱪᱤᱠᱟᱹ ᱞᱟᱜᱟᱣᱟᱜ ᱞᱮᱭᱟ, ᱪᱤᱠᱟᱹᱭᱟᱞᱮ, ᱦᱚᱭᱛᱳ ᱦᱟᱸᱜ ᱠᱟᱹᱴᱤᱡ ᱞᱮ ᱧᱮᱞᱟ ᱟᱞᱮ ᱦᱚᱸ᱾ ᱛᱚ ᱚᱱᱟ ᱦᱚᱛᱮᱡ ᱛᱮ ᱱᱤᱛᱚᱜ ᱫᱚ ᱱᱚᱸᱰᱮ ᱠᱷᱚᱱᱟᱜ ᱞᱮ ᱩᱰᱩᱠᱚᱜ ᱠᱟᱱᱟᱞᱮ, ᱡᱟᱦᱟᱸ ᱨᱩᱢ ᱨᱮᱠᱚ ᱫᱚᱦᱚ ᱞᱮᱫ ᱞᱮᱭᱟ ᱠᱚ᱾ ᱟᱨ ᱪᱟᱞᱟᱜ ᱠᱟᱱᱟᱞᱮ, ᱪᱟᱞᱟᱣ ᱠᱟᱛᱮ ᱫᱟᱠᱟ ᱞᱮ ᱡᱚᱢᱟ᱾ ᱛᱚ ᱡᱚᱢ ᱞᱟᱹᱭ ᱠᱟᱫᱟ ᱠᱚ ᱞᱟᱧᱪ ᱮᱢ, ᱛᱚ ᱡᱚᱢᱟᱞᱮ, ᱡᱚᱢ ᱠᱟᱛᱮ ᱟᱫᱚ ᱧᱮᱞ ᱵᱟᱲᱟᱭᱟᱞᱮ᱾ ᱟᱨ ᱦᱚᱭᱛᱳ ᱦᱟᱸᱜ 3ᱴᱟ ᱱᱟᱜᱟᱫ ᱞᱮ ᱩᱰᱩᱠᱚᱜᱼᱟ ᱟᱞᱮ᱾ ᱱᱤᱛᱚᱜ ᱫᱚ 1:30 ᱵᱟᱡᱟᱜ ᱠᱟᱱᱟ, 3ᱴᱟ ᱱᱟᱜᱟᱫ ᱦᱟᱸᱜ ᱞᱮ ᱩᱰᱩᱠᱚᱜᱼᱟ ᱟᱞᱮ᱾ ᱟᱨ ᱚᱱᱟ ᱫᱚ ᱪᱮᱫ ᱜᱨᱟᱣᱩᱱᱰ ᱠᱟᱱᱟ ᱡᱮ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱱᱚᱜᱼᱚᱭ ᱟᱯᱮ ᱡᱩᱫᱤ ᱯᱮ ᱩᱨᱩᱢᱟᱯᱮ, ᱞᱟᱹᱭ ᱫᱟᱲᱮᱭᱟᱜᱼᱟ ᱯᱮ᱾ ᱱᱚᱜᱼᱚᱭ ᱪᱮᱫ ᱠᱟᱱᱟ, ᱤᱧ ᱢᱟᱛᱚ ᱵᱟᱹᱧ ᱵᱩᱡᱽ ᱫᱟᱲᱮᱭᱟᱜ ᱠᱟᱱᱟ, ᱢᱟᱱᱮ ᱵᱟᱹᱧ ᱦᱮᱡ ᱵᱟᱲᱟ ᱟᱠᱟᱱᱟ ᱛᱚ, ᱚᱱᱟᱛᱮ ᱵᱟᱹᱧ ᱵᱩᱡᱽ ᱫᱟᱲᱮᱭᱟᱜ ᱠᱟᱱᱟ, ᱚᱱᱮ ᱚᱱᱟ ᱦᱚᱛᱮᱡ ᱛᱮ᱾ ᱟᱨ ᱪᱮᱫ ᱠᱟᱱᱟᱧ ᱞᱟᱹᱭᱟ, ᱥᱤᱱ ᱫᱚ ᱵᱟᱝ᱾ ᱟᱨ ᱦᱟᱹᱱᱤ ᱛᱚᱨᱟ ᱵᱟᱹᱦᱩ ᱫᱚ ᱯᱩᱨᱟᱹᱭ ᱞᱟᱦᱟ ᱟᱠᱟᱱᱟ᱾ ᱟᱥᱟ ᱠᱚᱨᱮ ᱯᱮ ᱧᱮᱧᱟᱢ ᱠᱮᱫᱮᱭᱟ ᱯᱮ᱾ ᱪᱮᱫ ᱠᱚ ᱞᱟᱹᱭᱟ, ᱞᱟᱦᱟ ᱟᱠᱟᱱᱟᱭ, ᱵᱟᱹᱜᱤ ᱦᱚᱴᱚ ᱟᱠᱟᱫ ᱞᱤᱧᱟᱭ᱾ ᱟᱹᱞᱤᱧ ᱫᱚ ᱚᱱᱟ ᱵᱮᱨᱮᱫ ᱦᱟᱛᱟᱣ ᱠᱟᱛᱮ ᱤᱧ ᱫᱚ ᱯᱚᱨᱮᱭᱮᱱᱟᱹᱧ᱾ ᱛᱚ ᱴᱷᱤᱠ ᱜᱮᱭᱟ ᱛᱟᱦᱚᱞᱮ, ᱪᱮᱫ ᱤᱧ ᱞᱟᱹᱭᱟ ᱟᱫᱚ, ᱪᱟᱞᱟᱣ ᱞᱮᱱ ᱜᱮᱞᱮ, ᱡᱚᱢ ᱞᱮᱜᱮ ᱞᱮ, ᱛᱟᱨᱯᱚᱨᱮ ᱧᱟᱯᱟᱢ ᱦᱩᱭᱩᱜᱼᱟ ᱡᱚᱢ ᱵᱟᱲᱟ ᱠᱟᱛᱮ, ᱠᱤᱝᱵᱟ ᱡᱚᱢ ᱡᱚᱠᱷᱚᱱ᱾ ᱜᱟᱛᱮ ᱠᱚ, ᱡᱚᱢ ᱞᱮ ᱦᱮᱡ ᱠᱟᱱᱟ, ᱠᱤᱱᱛᱩ ᱚᱸᱰᱮ ᱯᱨᱚᱪᱩᱨ ᱵᱷᱤᱲ ᱱᱤᱛᱚᱜ, ᱚᱱᱟ ᱛᱮ ᱟᱞᱮ ᱪᱟᱱᱥ ᱵᱟᱞᱮ ᱧᱟᱢ ᱠᱟᱫᱟ᱾ ᱟᱨ ᱫᱟᱫᱟ ᱛᱟᱠᱚ ᱫᱚ ᱡᱚᱛᱚ ᱟᱹᱞᱤᱧ ᱱᱚᱜᱼᱚᱭ ᱫᱟᱭᱟ ᱜᱮ ᱫᱩᱲᱩᱵ ᱦᱚᱴᱚ ᱠᱟᱛᱮ ᱟᱠᱚ ᱫᱚ ᱟᱯᱟᱱ ᱟᱹᱯᱤᱱ ᱚᱠᱟ ᱥᱮᱫ ᱪᱚᱠᱚ ᱪᱟᱞᱟᱣ ᱮᱱᱟ ᱠᱚ᱾ ᱪᱮᱫ ᱧᱮᱞ ᱪᱚᱝ, ᱟᱹᱞᱤᱧ ᱫᱚ ᱵᱟᱠᱚ ᱤᱫᱤ ᱞᱮᱫ ᱞᱤᱧᱟ ᱠᱚ, ᱢᱟᱱᱮ ᱢᱮᱛᱟᱜ ᱞᱤᱧᱟ ᱠᱚ, "ᱱᱚᱸᱰᱮ ᱠᱷᱚᱱ ᱟᱞᱚᱵᱤᱱ ᱞᱟᱲᱟᱜᱼᱟ, ᱱᱚᱸᱰᱮ ᱜᱮ ᱛᱟᱦᱮᱱ ᱵᱤᱱ᱾" ᱛᱚ ᱟᱹᱞᱤᱧ ᱫᱚ ᱫᱟᱭᱟ ᱜᱮ ᱚᱱᱠᱟ ᱫᱩᱲᱩᱵ ᱠᱟᱱᱟᱞᱤᱧ, ᱵᱮᱜᱽ ᱠᱚ ᱦᱚᱵᱚᱨ ᱠᱟᱛᱮ, ᱱᱚᱜᱼᱚᱭ ᱚᱥᱚᱦᱟᱭ ᱵᱷᱟᱵᱮ ᱜᱮ᱾ ᱟᱨ ᱵᱷᱤᱛᱤᱨ ᱨᱮᱢᱟ ᱫᱚᱢᱮ ᱵᱷᱤᱲ᱾ 1 ᱢᱤᱱᱤᱴ ᱩᱫᱩᱜ ᱟᱯᱮ ᱠᱟᱹᱱᱟᱹᱧ᱾ ᱟᱞᱮ ᱫᱚ ᱮᱠᱷᱚᱱᱳ ᱥᱤᱴ ᱟᱹᱣᱨᱤ ᱞᱮ ᱧᱟᱢᱟ, ᱱᱚᱸᱰᱮ ᱞᱮ ᱫᱩᱲᱩᱵ ᱞᱟᱹᱜᱤᱫ ᱞᱮ, ᱚᱱᱟ ᱦᱚᱛᱮᱡ ᱛᱮ᱾ ᱪᱤᱠᱟᱹᱭᱮᱱᱟ? ᱡᱚᱢ ᱢᱮ᱾ ᱮᱠᱫᱚᱢ ᱡᱩᱴᱤ ᱟᱲᱛᱤ ᱠᱚ ᱮᱢᱚᱜ ᱠᱟᱱᱟ ᱠᱚ᱾ ᱟᱨ ᱦᱮᱸ, ᱡᱩᱴᱤ ᱟᱲᱛᱤ ᱠᱚ ᱡᱚᱢ ᱮᱫᱟ ᱫᱟᱫᱟ ᱛᱟᱠᱚ, ᱦᱟᱱᱟ ᱫᱷᱟᱨᱮ ᱜᱚᱝᱠᱮ ᱛᱟᱠᱚ ᱢᱮᱱᱟᱜ ᱠᱚᱣᱟ᱾ ᱱᱚᱜᱼᱚᱭ ᱯᱨᱚᱪᱩᱨ ᱵᱷᱤᱲ ᱚᱱᱠᱟ᱾ ᱪᱮᱫ ᱞᱮ ᱪᱤᱠᱟᱹᱭᱟ? ᱪᱮᱫ ᱠᱚ ᱢᱮᱱᱟᱜᱼᱟ ᱫᱟ? ᱪᱮᱫ ᱠᱚ ᱢᱮᱱᱟᱜᱼᱟ? ᱯᱳᱞᱴᱨᱤ᱾ ᱦᱮᱸ᱾ ᱟᱨ ᱟᱞᱩ ᱫᱚᱢ ᱟᱨ ᱪᱮᱫ? ᱟᱨ ᱫᱟᱹᱞ, ᱥᱟᱞᱟᱰ᱾ ᱚ, ᱪᱟᱴᱱᱤ᱾ ᱟᱨ ᱪᱟᱴᱱᱤ᱾ ᱠᱟᱱᱟ ᱛᱚ ᱪᱟᱴᱱᱤ? ᱡᱤᱞ, ᱟᱞᱩ ᱫᱚᱢ, ᱫᱟᱞ, ᱪᱟᱴᱱᱤ, ᱥᱮᱞᱟᱰ, ᱥᱮᱞᱮᱰ᱾ ᱟᱨ ᱱᱤᱛᱚᱜ ᱯᱟᱯᱚᱲ ᱠᱚ ᱟᱹᱜᱩᱭᱮᱫᱟ ᱠᱚ᱾ ᱛᱚ ᱜᱟᱛᱮ ᱠᱚ, ᱯᱷᱟᱭᱱᱟᱞᱤ ᱡᱚᱢ ᱠᱚ ᱦᱩᱭ ᱠᱟᱱᱟ ᱟᱨ ᱡᱚᱛᱚ ᱠᱚ ᱦᱟᱱᱛᱮ ᱱᱟᱛᱮ ᱠᱟᱱ ᱛᱟᱞᱮᱭᱟ ᱠᱚ, ᱚᱠᱚᱭ ᱚᱠᱟ ᱥᱮᱫ ᱠᱚ ᱪᱟᱞᱟᱜ ᱠᱟᱱᱟ ᱵᱟᱞᱮ ᱵᱟᱲᱟᱭᱟᱞᱮ᱾ ᱟᱨ ᱚᱱᱟ ᱦᱚᱛᱮᱡ ᱛᱮ ᱟᱞᱮ ᱫᱚ ᱚᱱᱠᱟᱛᱮ ᱠᱟᱹᱴᱤᱡ ᱪᱟᱞᱟᱜ ᱫᱚᱠᱟᱱ ᱢᱮᱱᱟᱜᱼᱟ ᱚᱱᱠᱟᱛᱮ, ᱛᱚ ᱚᱱᱠᱟ ᱟᱹᱪᱩᱨ ᱟᱹᱪᱩᱨ ᱛᱮᱞᱮ ᱧᱮᱞ ᱞᱟᱹᱜᱤᱫ ᱞᱮ᱾ ᱛᱚ ᱪᱚᱞᱚ ᱧᱮᱞ ᱦᱩᱭ ᱞᱮᱜᱮ ᱪᱮᱫ ᱢᱮᱱᱟᱜᱼᱟ᱾ ᱳ ᱢᱟᱭ ᱜᱚᱰ, ᱳ ᱢᱟᱭ ᱜᱚᱰ᱾ ᱛᱚ ᱚᱱᱠᱟ ᱫᱷᱟᱨᱟ ᱫᱷᱟᱨᱟ ᱛᱮᱜᱮ ᱞᱮ ᱧᱮᱞᱟ, ᱦᱟᱛᱟᱣ ᱫᱚ ᱵᱟᱞᱮ ᱦᱟᱛᱟᱣᱟ, ᱯᱚᱭᱥᱟ ᱠᱚ ᱠᱟᱹᱣᱰᱤ ᱠᱚ ᱵᱟᱹᱱᱩᱜ ᱛᱟᱞᱮᱭᱟ᱾ ᱢᱮᱰᱤᱠᱮᱞ ᱠᱚᱞᱮᱡᱽ ᱢᱮᱫᱽᱱᱤᱯᱩᱨ ᱨᱮᱱᱟᱜ ᱟᱹᱰᱤ ᱩᱥᱩᱞᱟ᱾ ᱤᱧ ᱦᱟᱯᱮᱱ ᱫᱤᱱᱤᱧ ᱯᱟᱲᱦᱟᱜᱼᱟ ᱱᱚᱰᱮ ᱤᱧ ᱨᱮᱱ ᱜᱤᱫᱽᱨᱟᱹ ᱠᱚ᱾ ᱥᱟᱫᱷᱩ᱾ ᱱᱤᱛᱚᱜ ᱦᱚᱸᱞᱮ ᱫᱩᱲᱩᱵ ᱠᱟᱱ ᱜᱮᱭᱟ, ᱜᱟᱭᱟᱱ ᱪᱟᱵᱟ ᱟᱠᱟᱱᱟ, ᱯᱨᱟᱭᱤᱡᱽ ᱵᱤᱛᱚᱨᱚᱱ ᱦᱩᱭᱩᱜ ᱞᱟᱹᱜᱤᱫ᱾ ᱟᱨ ᱡᱚᱛᱚ ᱦᱚᱲ ᱜᱮ ᱟᱹᱰᱤ ᱴᱮᱱᱥᱮᱱ ᱨᱮ ᱢᱮᱱᱟᱜ ᱞᱮᱭᱟ ᱡᱮ ᱪᱮᱫ ᱦᱩᱭᱩᱜᱼᱟ ᱪᱮᱫ ᱵᱟᱝ᱾ ᱛᱚ ᱫᱮᱠᱷᱟ ᱡᱟᱠ ᱪᱮᱫ ᱦᱩᱭᱩᱜᱼᱟ, ᱚᱱᱟ ᱢᱟᱛᱚ ᱡᱟᱡᱟᱜ ᱛᱤᱨᱮ ᱪᱮᱫ ᱠᱚ ᱪᱤᱠᱟᱹᱭ ᱫᱟᱠᱚ ᱪᱤᱠᱟᱹᱭ ᱫᱟᱠᱚ᱾ ᱱᱚᱣᱟ ᱫᱚ ᱤᱧ ᱫᱚ ᱜᱮᱨᱮᱱᱴᱤ ᱥᱟᱶ ᱤᱧ ᱞᱟᱹᱭ ᱫᱟᱲᱮᱭᱟᱜ ᱠᱟᱱᱟ ᱡᱮ ᱢᱤᱫᱴᱟᱝ ᱯᱨᱟᱭᱤᱡᱽ ᱵᱤᱨᱵᱷᱩᱢ ᱡᱳᱱ ᱫᱚ ᱵᱟᱝ ᱪᱟᱞᱟᱜᱼᱟ᱾ ᱛᱚ ᱚᱯᱮᱠᱠᱷᱟᱭ ᱫᱟᱞᱮ, ᱛᱚᱵᱩᱣ ᱫᱮᱠᱷᱟ ᱡᱟᱠ ᱪᱮᱫ ᱠᱚ ᱪᱤᱠᱟᱹᱜᱼᱟ᱾ ᱮ ᱫᱟ, ᱵᱟᱵᱟᱨ ᱠᱟᱛᱷᱟ, ᱪᱮᱫ ᱠᱚᱢ ᱟᱹᱭᱠᱟᱹᱣ ᱫᱟ ᱱᱤᱛᱚᱜ ᱮᱭ ᱢᱩᱦᱩᱨᱛᱮ? হ্যাঁ, এবার বিচারকদের বিচারে যে দল দ্বিতীয় স্থান অধিকার করেছেন, দ্বিতীয় স্থান অধিকার করেছেন বীরভূম জেলার শান্তিনিকেতন, বীরভূম জেলার শান্তিনিকেতন। ᱤᱧ ᱫᱚ ᱵᱟᱹᱧ ᱪᱟᱞᱟᱜᱼᱟ, ᱱᱚᱣᱟ ᱫᱚᱧ ᱨᱟᱜ ᱞᱮᱜᱮ᱾ শান্তিনিকেতন খেরওয়াল উমর গাঁওতা দ্বিতীয় স্থান অধিকার করেছেন, তাদের মঞ্চে আসার জন্য বিনীত অনুরোধ করব। শান্তিনিকেতন খেরওয়াল উমর গাঁওতা বীরভূম জেলা থেকে এসেছেন। ᱫᱚᱢᱮ ᱪᱟᱞᱟᱜ ᱢᱮ᱾ ᱵᱟᱝ᱾ ᱟᱞᱚ ᱠᱟᱹᱴᱤᱡ ᱜᱮᱭᱟ᱾ দ্বিতীয় স্থানাধিকারী পুরস্কার মূল্য 40,000 টাকা। প্রতিযোগিতায় যে দল প্রথম স্থান অধিকার করেছেন, দেখে নেব, কিন্তু তার আগে আমরা বলে নেব। ᱜᱟᱛᱮ ᱠᱚ, ᱟᱞᱮ ᱚᱞᱨᱮᱰᱤ, ᱪᱮᱫ ᱠᱚ ᱞᱟᱹᱭᱟ, ᱯᱨᱟᱭᱤᱡᱽ ᱠᱚ ᱟᱛᱟᱝ ᱦᱩᱭ ᱠᱟᱛᱮ ᱦᱮᱡ ᱠᱟᱱᱟᱞᱮ, ᱚᱰᱚᱠ ᱠᱟᱱᱟᱞᱮ ᱚᱸᱰᱮ ᱠᱷᱚᱱᱟᱜ ᱫᱚ᱾ ᱟᱨ ᱯᱨᱟᱭᱤᱡᱽ ᱫᱚ ᱥᱮᱠᱮᱱᱰ ᱠᱟᱱᱟᱞᱮ᱾ ᱥᱮᱠᱮᱱᱰ ᱫᱚ ᱟᱞᱮ ᱥᱟᱭᱟᱫ 40,000 ᱠᱚ ᱞᱟᱹᱭ ᱫᱟᱠᱚ᱾ ᱛᱚ ᱟᱞᱮ ᱞᱮ ᱥᱮᱠᱮᱱᱰ ᱠᱟᱱᱟ᱾ ᱟᱨ ᱢᱟᱱᱮ ᱢᱤᱫᱴᱮᱱ ᱤᱭᱟᱹ ᱥᱤᱨᱯᱟᱹ ᱛᱟᱦᱮᱸ ᱠᱟᱱᱟ ᱡᱮ ᱵᱷᱟᱜᱮ ᱚᱠᱚᱭᱟᱜ, ᱢᱟᱱᱮ ᱵᱷᱟᱜᱮ ᱜᱟᱭᱟᱱ ᱚᱠᱚᱭᱟᱜ ᱠᱟᱱᱟ, ᱚᱱᱟ ᱥᱴᱳᱨᱤ ᱛᱮ ᱟᱨᱠᱤ᱾ ᱛᱚ ᱚᱱᱟᱨᱮ ᱟᱞᱮ ᱟᱠᱟᱱᱟᱞᱮ, ᱟᱞᱮ ᱟᱨᱠᱤ ᱵᱤᱨᱵᱷᱩᱢ ᱡᱳᱱ ᱠᱷᱚᱱᱟᱜ ᱡᱟᱦᱟᱸ ᱞᱮ ᱦᱮᱡ ᱠᱟᱱ ᱛᱟᱦᱮᱸ ᱟᱞᱮ᱾ ᱛᱚ ᱟᱹᱰᱤ ᱜᱮ ᱨᱟᱹᱥᱠᱟᱹ ᱟᱹᱭᱠᱟᱹᱜ ᱠᱟᱱᱟ᱾ ᱤᱧ ᱫᱚ ᱚᱱᱟ ᱫᱚ ᱤᱧ ᱵᱟᱹᱧ ᱥᱚᱫᱚᱨ ᱫᱟᱲᱮᱭᱟᱯᱮ ᱠᱟᱱᱟ ᱡᱮ ᱛᱤᱱᱟᱹᱜ ᱨᱟᱹᱥᱠᱟᱹᱧ ᱟᱴᱠᱟᱨ ᱫᱟ ᱤᱧ᱾ ᱤᱧ ᱮᱠᱞᱟ ᱫᱚ ᱵᱟᱝᱟ, ᱟᱞᱮ ᱨᱮᱱ ᱡᱚᱛᱚ ᱦᱚᱲ ᱜᱮ ᱟᱹᱰᱤ ᱠᱟᱡᱟᱠ ᱜᱮ ᱨᱟᱹᱥᱠᱟᱹ ᱠᱚ ᱟᱴᱠᱟᱨ ᱫᱟᱠᱚ᱾ ᱦᱩᱭᱱᱟ? ᱠᱟᱱ ᱛᱟᱞᱮᱭᱟ ᱟᱞᱮᱭᱟᱜ ᱛᱮᱦᱮᱧᱟᱜ ᱥᱴᱮᱡᱽ᱾ ᱱᱚᱜᱼᱚᱭ ᱚᱱᱠᱟ᱾ ᱞᱟᱹᱭ ᱢᱮ᱾ ᱱᱚᱜᱼᱚᱭ ᱟᱞᱮ ᱫᱚ ᱵᱤᱨᱵᱷᱩᱢ ᱡᱮᱞᱟ ᱠᱷᱚᱱ ᱞᱮ ᱦᱮᱡ ᱠᱟᱱᱟ, ᱥᱴᱮᱴ ᱞᱮᱵᱮᱞ ᱰᱨᱟᱢᱟ ᱠᱚᱢᱯᱤᱴᱤᱥᱚᱱ ᱨᱮ᱾ ᱛᱚ ᱱᱚᱣᱟ ᱥᱴᱮᱴ ᱞᱮᱵᱮᱞ ᱰᱨᱟᱢᱟ ᱠᱚᱢᱯᱤᱴᱤᱥᱚᱱ ᱨᱮ ᱟᱞᱮ ᱫᱚᱞᱮ ᱥᱮᱠᱮᱱᱰ ᱮᱱᱟᱞᱮ᱾ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱦᱮᱸ, ᱥᱮᱠᱮᱱᱰ ᱞᱮᱠᱟᱛᱮ ᱟᱞᱮ ᱞᱮ ᱧᱟᱢ ᱠᱮᱫᱟ 40,000 ᱴᱟᱠᱟ, ᱟᱨ ᱤᱱᱟᱹᱜᱮ ᱯᱨᱟᱭᱤᱡᱽ ᱫᱚ ᱛᱟᱦᱮᱸ ᱠᱟᱱᱟ ᱛᱮᱦᱮᱧᱟᱜ ᱰᱨᱟᱢᱟ ᱠᱚᱢᱯᱤᱴᱤᱥᱚᱱ ᱨᱮ᱾ ᱴᱷᱤᱠ ᱜᱮᱭᱟ, ᱟᱫᱚ ᱪᱮᱫ ᱱᱤᱛᱚᱜ ᱫᱚ ᱨᱩᱣᱟᱹᱲ ᱠᱟᱱᱟᱞᱮ ᱟᱞᱮᱭᱟᱜ ᱵᱟᱥ, ᱚᱱᱛᱮ ᱨᱮ ᱚᱠᱟ ᱥᱮᱫ ᱨᱮᱠᱚ ᱛᱤᱸᱜᱩ ᱟᱠᱟᱫ ᱛᱟᱞᱮᱭᱟ ᱠᱚ᱾ ᱟᱨ ᱪᱚᱞᱚ ᱛᱟᱦᱚᱞᱮ ᱮᱠᱟᱞᱛᱮ ᱚᱲᱟᱜ ᱪᱟᱞᱟᱣ ᱠᱟᱛᱮ ᱜᱮ ᱧᱟᱯᱟᱢ ᱦᱩᱭᱩᱜᱼᱟ, ᱠᱟᱨᱚᱱ ᱤᱧᱟᱹᱜ ᱯᱷᱳᱱ ᱨᱮ ᱪᱟᱨᱡᱽ ᱦᱚᱸ ᱠᱚᱢ ᱟᱠᱟᱱ ᱛᱤᱧᱟᱹ ᱟᱨ ᱱᱤᱛᱚᱜ ᱚᱱᱠᱟ ᱤᱭᱟᱹ ᱦᱚᱸ ᱵᱟᱹᱱᱩᱜ ᱛᱤᱧᱟᱹ, ᱪᱮᱫ ᱤᱧ ᱞᱟᱹᱭᱟ, ᱢᱩᱰ ᱦᱚᱸ ᱵᱟᱹᱱᱩᱜ ᱛᱤᱧᱟᱹ ᱱᱤᱛᱚᱜ ᱨᱚᱲ ᱨᱮᱭᱟᱜ᱾ ᱥᱩᱫᱷᱩ ᱮᱴᱩᱠᱩᱧ ᱞᱟᱹᱭ ᱫᱟᱲᱮᱭᱟᱯᱮᱭᱟ ᱡᱮ ᱦᱮᱸ, ᱪᱮᱫ ᱠᱚ ᱞᱟᱹᱭᱟ, ᱥᱮᱠᱮᱱᱰ ᱠᱟᱱᱟᱞᱮ᱾ ᱛᱚ ᱪᱚᱞᱚ ᱛᱟᱦᱚᱞᱮ᱾ ᱛᱚ ᱜᱟᱛᱮ ᱠᱚ, ᱱᱚᱜᱼᱚᱭ ᱯᱷᱟᱭᱱᱟᱞᱤ ᱥᱮᱴᱮᱨ ᱠᱟᱫᱟᱞᱤᱧ ᱤᱧ ᱟᱨ ᱩᱱᱤ ᱫᱤᱫᱤ, ᱟᱨ ᱯᱨᱚᱫᱤᱯᱛᱚ ᱛᱟᱠᱚ ᱚᱲᱟᱜ ᱨᱮ ᱦᱮᱡ ᱠᱟᱱᱟᱞᱤᱧ᱾ ᱟᱨ ᱯᱨᱚᱪᱚᱱᱰ ᱱᱤᱛᱚᱜ ᱫᱚ ᱡᱟᱹᱯᱤᱫ ᱥᱟᱱᱟ ᱠᱟᱫᱤᱧᱟ᱾ ᱛᱚ ᱵᱟᱡᱟᱜ ᱠᱟᱱᱟ 4ᱴᱮ ᱚᱱᱠᱟ᱾ ᱟᱞᱮ ᱞᱮ ᱦᱮᱡ ᱠᱟᱱᱟᱞᱮ 3ᱴᱟ ᱥᱮᱫ᱾ ᱛᱚ ᱱᱚᱰᱮ ᱯᱨᱚᱫᱤᱯᱛᱚ ᱛᱟᱠᱚ ᱴᱷᱮᱱ ᱞᱤᱧ ᱦᱮᱡ ᱮᱱᱟᱞᱤᱧ, ᱦᱮᱡ ᱠᱟᱛᱮ ᱟᱫᱚ ᱱᱤᱛᱚᱜ ᱫᱚ ᱯᱷᱨᱮᱥ ᱵᱟᱲᱟ ᱦᱩᱭᱩᱜᱼᱟ ᱟᱨ ᱪᱮᱫ ᱠᱚ ᱞᱟᱹᱭᱟ, ᱠᱟᱹᱴᱤᱡ ᱡᱟᱹᱯᱤᱫ ᱦᱩᱭᱩᱜᱼᱟ᱾ ᱟᱨ ᱜᱟᱯᱟ ᱠᱟᱹᱴᱤᱡ ᱠᱟᱹᱢᱤ ᱢᱮᱱᱟᱜᱼᱟ, ᱛᱚ ᱛᱟᱲᱟᱛᱟᱲᱤ, ᱜᱟᱯᱟ ᱫᱚ ᱵᱟᱝ, ᱛᱮᱦᱮᱧ ᱜᱮ ᱮᱱᱛᱮ, ᱛᱮᱦᱮᱧ ᱜᱮ ᱠᱟᱹᱢᱤ ᱢᱮᱱᱟᱜᱼᱟ, ᱛᱚ ᱛᱟᱲᱟᱛᱟᱲᱤ ᱦᱟᱸᱜ ᱩᱰᱩᱠ ᱦᱩᱭᱩᱜᱼᱟ ᱚᱸᱰᱮ 6ᱴᱟ 7ᱴᱟ ᱛᱮ ᱚᱸᱰᱮ ᱠᱷᱚᱱ ᱩᱴᱷᱟᱹᱣ ᱦᱩᱭᱩᱜᱼᱟ᱾ ᱛᱚ ᱪᱮᱫ ᱤᱧ ᱞᱟᱹᱭᱟ, ᱴᱷᱤᱠ ᱜᱮᱭᱟ, ᱪᱮᱫ ᱤᱧ ᱞᱟᱹᱭᱟ, ᱱᱚᱝᱠᱟ ᱜᱮ ᱥᱟᱯᱳᱨᱴᱤᱧ ᱯᱮ ᱡᱚᱛᱚ ᱦᱚᱲ ᱜᱮ, ᱟᱹᱰᱤ ᱟᱭᱢᱟ ᱥᱟᱨᱦᱟᱣ᱾ ᱤᱧᱟᱹᱜ ᱱᱚᱣᱟ ᱜᱷᱟᱨᱚᱸᱡᱽ ᱨᱮ ᱟᱯᱮ ᱪᱮᱫ ᱠᱚ ᱞᱟᱹᱭᱟ, ᱡᱚᱭᱮᱱ ᱠᱟᱫᱟ ᱯᱮ ᱤᱧᱟᱹᱜ ᱢᱤᱫ ᱛᱮ ᱛᱟᱦᱮᱱ ᱞᱟᱹᱜᱤᱫ᱾ ᱛᱚ ᱴᱷᱤᱠ ᱜᱮᱭᱟ, ᱱᱚᱝᱠᱟ ᱜᱮ ᱢᱤᱫ ᱛᱮᱵᱚᱱ ᱛᱟᱦᱮᱱᱟᱵᱚᱱ, ᱟᱯᱟᱱ ᱟᱹᱯᱤᱱ ᱡᱚᱛᱚ ᱦᱚᱲ ᱵᱚᱱ ᱥᱟᱯᱳᱨᱴ ᱡᱚᱝᱟᱜ ᱟᱵᱚᱱ᱾ ᱟᱨ ᱩᱱᱟᱹᱜ ᱵᱷᱟᱜᱮ ᱴᱷᱤᱠ ᱫᱚ ᱨᱚᱲ ᱠᱚ ᱵᱟᱹᱧ ᱴᱷᱤᱠ ᱫᱟᱲᱮᱭᱟᱜ ᱠᱟᱱᱟ, ᱛᱚ ᱠᱟᱹᱴᱤᱡ ᱤᱠᱟᱹ ᱠᱟᱹᱧᱟ ᱯᱮ᱾ ᱟᱨ ᱪᱮᱫ ᱤᱧ ᱞᱟᱹᱭᱟ, ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ ᱛᱚ ᱚᱵᱚᱥᱥᱳᱭ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱚᱱᱟ ᱦᱚᱸ ᱵᱟᱲᱟᱭ ᱦᱚᱪᱚᱧ ᱯᱮ ᱡᱮ ᱠᱩᱥᱤᱭᱟᱜ ᱠᱟᱱᱟᱞᱮ ᱥᱮ ᱱᱚᱸᱰᱮ ᱥᱮ ᱚᱸᱰᱮ ᱵᱷᱩᱞ ᱢᱮᱱᱟᱜ ᱛᱟᱢᱟ᱾ ᱟᱨ ᱪᱮᱫ ᱠᱚ ᱞᱟᱹᱭᱟ, ᱱᱚᱣᱟ ᱪᱮᱱᱮᱞ ᱡᱟᱦᱟᱸᱭ ᱠᱚ ᱱᱟᱣᱟ ᱠᱟᱱᱟ ᱯᱮ ᱥᱟᱵᱥᱠᱨᱟᱭᱤᱵ ᱠᱟᱹᱛᱤᱧ ᱯᱮ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱤᱧ ᱵᱟᱨᱮᱛᱮ ᱡᱩᱫᱤ ᱡᱟᱦᱟᱸᱭ ᱡᱟᱦᱟᱱᱟᱜ ᱠᱚᱥᱪᱮᱱ ᱛᱟᱦᱮᱱ ᱛᱟᱯᱮᱭᱟ, ᱢᱚᱱᱨᱮ ᱡᱩᱫᱤ ᱡᱟᱜᱟᱣ ᱟᱯᱮᱭᱟ, ᱛᱚ ᱚᱵᱚᱥᱥᱳᱭ ᱤᱧ ᱠᱚᱢᱮᱱᱴ ᱛᱟᱞᱟ ᱛᱮᱯᱮ ᱠᱩᱞᱤ ᱫᱟᱲᱮᱭᱟᱹᱧᱟ, ᱤᱧ ᱪᱮᱥᱴᱟᱭᱟᱹᱧ ᱟᱱᱥᱟᱨ ᱮᱢ ᱨᱮᱱᱟᱜ᱾ ᱛᱚ ᱴᱷᱤᱠ ᱜᱮᱭᱟ ᱛᱟᱦᱚᱞᱮ, ᱴᱟᱴᱟ᱾